ᱟᱨ ᱱᱤᱛᱚᱜ ᱚᱠᱟ ᱵᱤᱨ ᱨᱮᱞᱤᱧ ᱵᱚᱞᱚ ᱟᱠᱟᱱᱟ ᱵᱩᱡᱷᱟᱹᱜ ᱠᱟᱱᱟ᱾ ᱟᱨ ᱱᱤᱛᱚᱜ ᱵᱟᱹᱵᱩ ᱛᱟᱠᱚ ᱚᱲᱟᱜ ᱪᱟᱞᱟᱜ ᱦᱩᱭᱩᱜ ᱠᱟᱱᱟ᱾ ᱟᱨ ᱪᱚᱞᱚ, ᱪᱮᱫ ᱞᱮᱠᱟ ᱪᱟᱞᱟᱜ ᱠᱟᱱᱟ, ᱪᱟᱞᱟᱣ ᱠᱟᱛᱮ ᱧᱟᱯᱟᱢ, ᱦᱮᱸ? ᱫᱟᱹᱲ ᱦᱤᱡᱩᱜ ᱟᱠᱚ᱾ ᱪᱤᱞᱤ ᱥᱮᱛᱟ ᱠᱚ? ᱦᱮᱸ᱾ ᱟᱨ ᱯᱩᱨᱟᱹ ᱯᱟᱸᱡᱟ ᱟᱠᱟᱫ ᱞᱤᱧᱟ, ᱱᱮᱛᱟᱨ ᱦᱟᱱᱟ ᱰᱮ ᱫᱚ ᱢᱟᱥᱮ᱾ ᱯᱷᱩᱨᱛᱤ ᱟᱨ ᱪᱮᱛᱟᱱ ᱛᱮ ᱩᱰᱟᱹᱜ ᱜᱟᱹᱰᱤ ᱪᱟᱞᱟᱜ ᱠᱟᱱᱟ, ᱧᱮᱞᱚᱜ ᱠᱟᱱᱟ ᱥᱮ ᱵᱟᱝ? ᱥᱤᱱ ᱯᱩᱨᱟᱹ ᱪᱮᱨᱦᱟ ᱧᱮᱞᱚᱜ ᱠᱟᱱᱟ᱾ ᱟᱹᱰᱤ ᱪᱮᱨᱦᱟ᱾ ᱟᱨ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱡ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱡᱟᱥᱴ ᱱᱤᱛᱚᱜ ᱫᱟᱠᱟ ᱠᱚ ᱡᱚᱢ ᱵᱟᱲᱟ ᱦᱩᱭᱱᱟ, ᱱᱚᱜᱼᱚ ᱱᱚᱝᱠᱟ ᱫᱩᱲᱩᱵ ᱠᱟᱱᱟ ᱥᱮ᱾ ᱟᱨ ᱱᱤᱛᱚᱜ ᱠᱤᱪᱷᱩ ᱪᱮᱫ ᱤᱧ ᱪᱤᱠᱟᱹᱭᱟ ᱛᱟᱦᱮᱸ ᱱᱚᱛᱮ ᱨᱮ ᱵᱷᱤᱰᱤᱭᱳ ᱠᱚ ᱛᱟᱦᱮᱸ ᱧᱮᱞ ᱠᱮᱫ ᱟᱹᱧ ᱟᱨ ᱧᱮᱧᱮᱞ ᱠᱟᱹᱱᱟᱹᱧ ᱛᱟᱦᱮᱸ ᱵᱞᱚᱜ ᱵᱷᱤᱰᱤᱭᱳ ᱠᱚ᱾ ᱩᱥᱠᱮ ᱵᱟᱫ ᱚᱱᱟ ᱧᱮᱞ ᱵᱷᱟᱜᱟ ᱠᱟᱛᱮ ᱱᱤᱛᱚᱜ ᱮᱰᱤᱴ ᱠᱚ ᱠᱚᱨᱟᱣ ᱤᱧ ᱛᱟᱦᱮᱸ ᱦᱟᱞᱠᱟ ᱯᱷᱩᱞᱠᱟ, ᱡᱟᱦᱟᱸ ᱛᱤᱱᱟᱹᱜ ᱥᱮ ᱵᱞᱚᱜ ᱤᱧ ᱠᱚᱨᱟᱣ ᱠᱟᱹᱧ ᱚᱱᱟ ᱠᱚ᱾ ᱟᱨ ᱩᱥᱠᱮ ᱵᱟᱫ ᱱᱤᱛᱚᱜ ᱪᱮᱫ ᱪᱤᱠᱟ ᱦᱩᱭᱩᱜᱼᱟ, ᱱᱤᱛᱚᱜ ᱴᱟᱭᱤᱢ ᱦᱩᱭᱩᱜ ᱠᱟᱱᱟ 4:30 ᱱᱤᱛᱚᱜ ᱥᱮ᱾ ᱟᱨ ᱪᱚᱞᱚ ᱟᱨ ᱠᱤᱪᱷᱩ ᱜᱷᱟᱹᱲᱤᱡ ᱚᱱᱟ ᱤᱧᱟᱹᱜ ᱠᱟᱹᱢᱤ ᱦᱟᱛᱟᱲ, ᱟᱨ ᱩᱥᱠᱮ ᱵᱟᱫ ᱱᱟᱜ ᱧᱮᱞ ᱦᱩᱭᱩᱜᱼᱟ ᱪᱮᱫ ᱠᱚ ᱪᱤᱠᱟᱹ ᱛᱮᱦᱮᱧ ᱧᱮᱞ ᱠᱟᱱᱟ᱾ ᱟᱨ ᱱᱤᱛᱚᱜ ᱟᱹᱰᱤ ᱞᱮᱴ ᱠᱮ ᱵᱟᱫ ᱵᱷᱤᱰᱤᱭᱳ ᱥᱴᱟᱨᱴ ᱮᱫᱼᱟ᱾ 4:30 ᱠᱮ ᱵᱟᱫ ᱵᱞᱚᱜ ᱛᱮᱦᱮᱧ ᱫᱚ ᱥᱴᱟᱨᱴ ᱮᱫᱼᱟ ᱥᱮ, ᱱᱤᱠᱤ ᱟᱹᱭᱩᱵ ᱵᱮᱲᱟ ᱱᱟᱜ ᱥᱮ᱾ ᱟᱨ ᱛᱮᱦᱮᱧ ᱪᱮᱫ ᱠᱚ ᱪᱤᱠᱟ ᱦᱩᱭᱩᱜᱼᱟ, ᱛᱮᱦᱮᱧ ᱟᱹᱰᱤ ᱥᱩᱱᱥᱟᱱ ᱜᱮ ᱵᱩᱡᱷᱟᱹᱜ ᱠᱟᱱᱟ᱾ ᱵᱟᱹᱵᱩ ᱦᱚᱸ ᱵᱟᱹᱱᱩᱜ ᱮᱭᱟ ᱦᱮᱸ ᱥᱮ, ᱛᱚ ᱪᱟᱞᱟᱣ ᱮᱱᱟ ᱟᱠᱚ ᱚᱲᱟᱜ ᱮᱱᱟ ᱥᱮᱛᱟᱜ ᱨᱮᱜᱮ, ᱮᱱᱟ ᱥᱮᱛᱟᱜ ᱨᱮᱜᱮ ᱥᱮ 9ᱴᱟ ᱵᱟᱡᱮ ᱞᱮᱠᱟ ᱯᱟᱞᱮ ᱩᱢ ᱵᱟᱲᱟ ᱠᱟᱛᱮᱫ ᱥᱮ ᱪᱟᱞᱟᱣ ᱮᱱᱟ, ᱟᱡ ᱵᱟᱵᱟ ᱦᱮᱡ ᱞᱮᱱᱟ ᱛᱚ ᱤᱫᱤ ᱠᱮᱫᱮᱭᱟ᱾ ᱟᱨ ᱚᱱᱟ ᱪᱤᱠᱟᱹ ᱱᱤᱛᱚᱜ ᱥᱩᱢᱩᱝ ᱜᱮ ᱢᱮᱱᱟᱜ ᱞᱮᱭᱟ ᱯᱮ ᱦᱚᱲ, ᱵᱟᱵᱟ, ᱤᱧ ᱟᱨ ᱟᱭᱳ᱾ ᱟᱨ ᱪᱚᱞᱚ ᱱᱤᱛᱚᱜ ᱧᱮᱞ ᱦᱩᱭᱩᱜ ᱠᱟᱱ ᱠᱤᱪᱷᱩ ᱤᱧᱟᱹᱜ ᱠᱟᱹᱢᱤ ᱠᱚᱨᱟᱣ ᱛᱮ᱾ ᱟᱨ ᱱᱚᱣᱟ ᱛᱮᱦᱮᱧ ᱫᱚ ᱨᱤᱢᱩᱵᱷ ᱦᱩᱭᱩᱜᱼᱟ ᱦᱟᱸᱜ, ᱚᱪᱚᱜ ᱦᱩᱭᱩᱜᱼᱟ ᱱᱚᱣᱟ ᱫᱚ᱾ ᱵᱟᱨᱥᱤᱧ ᱟᱨ ᱜᱮ ᱚᱪᱚᱜᱟᱹᱧ ᱛᱮᱦᱮᱧ ᱫᱚ᱾ ᱪᱮᱫ ᱞᱮᱠᱟ ᱧᱮᱞᱚᱜ ᱠᱟᱱᱟ, ᱯᱩᱨᱟᱹ ᱴᱤᱯ ᱴᱤᱯ ᱪᱟᱵᱟᱭᱮᱱᱟ᱾ ᱪᱤᱠᱟᱹᱭᱮᱱᱟ? ᱵᱟᱵᱟ ᱪᱟᱞᱟᱜᱼᱟᱭ ᱥᱮ ᱵᱟᱝ? ᱦᱮᱸ? ᱵᱟᱭ ᱪᱟᱞᱟᱜ ᱠᱟᱱᱟ᱾ ᱵᱟᱭ ᱪᱟᱞᱟᱜᱼᱟ? ᱦᱳᱭ, ᱯᱩᱨᱟᱹ ᱨᱮᱰᱤ ᱴᱷᱤᱠᱚᱜ ᱠᱟᱱᱟᱭ᱾ ᱪᱚ ᱛᱚ᱾ ᱠᱷᱟᱲ ᱨᱮ ᱥᱤᱢ ᱠᱷᱟᱲ᱾ ᱥᱤᱢ᱾ ᱛᱮᱦᱮᱧ ᱫᱚ ᱟᱬᱜᱟᱛ ᱨᱮ ᱵᱚᱞᱚᱱ ᱯᱮ᱾ ᱪᱚ᱾ ᱦᱟᱱᱛᱮ ᱪᱟᱞᱟᱜ ᱢᱮ, ᱚᱠᱟ ᱥᱮᱫ? ᱦᱟᱱᱛᱮ ᱪᱟᱞᱟᱜ ᱢᱮ᱾ ᱦᱟᱱᱛᱮ ᱪᱟᱞᱟᱜ ᱛᱚᱵᱮ ᱥᱮ, ᱛᱮᱦᱮᱧ ᱫᱚ ᱟᱬᱜᱟᱛ᱾ ᱟᱨᱮ, ᱛᱮᱦᱮᱧ ᱫᱚ ᱟᱬᱜᱟᱛ ᱨᱮ ᱥᱤᱢ ᱠᱚ ᱠᱷᱟᱹᱲ ᱦᱩᱭᱩᱜ ᱠᱟᱱᱟ, ᱦᱮᱸ ᱥᱮ? ᱪᱚᱞᱚ, ᱵᱚᱞᱚᱱ ᱯᱮ᱾ ᱛᱤᱱᱟᱹᱜ ᱜᱷᱟᱹᱲᱤᱡ ᱯᱮ ᱟᱹᱛᱤᱧᱟ? ᱪᱚᱞᱚ᱾ ᱪᱚᱞ, ᱪᱚᱞ, ᱪᱚᱞ᱾ ᱦᱮᱡ ᱫᱚ ᱨᱩᱣᱟᱹᱲ ᱠᱟᱱ ᱛᱟᱠᱚᱣᱟ᱾ ᱵᱚᱞᱚᱭᱮᱱᱟ ᱠᱚ᱾ ᱮᱸᱜᱟ ᱫᱚ ᱵᱟᱭ ᱚᱰᱚᱠ ᱠᱟᱱᱟ᱾ ᱦᱮᱸ? ᱪᱚᱞᱚ, ᱛᱮᱦᱮᱧ ᱫᱚ ᱟᱬᱜᱟᱛ ᱠᱷᱚᱱ ᱡᱟᱹᱯᱤᱫ ᱠᱟᱜ ᱯᱮ ᱥᱤᱢ᱾ ᱟᱨ ᱱᱚᱣᱟ ᱯᱷᱮᱞᱮᱠ ᱧᱮᱞᱚᱜ ᱠᱟᱱᱟ, ᱱᱚᱣᱟ ᱫᱚ ᱜᱟᱯᱟ ᱵᱟᱠᱷᱨᱟ ᱵᱟᱝ, ᱱᱚᱣᱟ ᱫᱚ ᱯᱤᱪᱷᱞᱮ 26 ᱡᱟᱱᱩᱣᱟᱨᱤ ᱨᱮᱭᱟᱜ ᱠᱟᱱᱟ᱾ ᱛᱚ ᱢᱮᱱᱟᱜ ᱫᱚᱦᱚ ᱟᱠᱟᱫ ᱜᱮᱭᱟ, ᱱᱚᱝᱠᱟ ᱜᱮ ᱡᱚᱜ ᱠᱟᱛᱮ ᱫᱚᱦᱚ ᱫᱚᱨᱠᱟᱨ ᱥᱮ᱾ ᱟᱨ ᱪᱚᱞᱚ, ᱱᱚᱣᱟ ᱨᱤᱢᱩᱵᱷ ᱦᱩᱭᱩᱜᱼᱟ ᱱᱤᱛᱚᱜ ᱫᱚ᱾ ᱯᱩᱨᱟᱹ ᱟᱯᱷᱨᱤᱠᱟ ᱥᱴᱟᱭᱤᱞ ᱠᱚᱨᱟᱣ ᱞᱤᱧ ᱛᱟᱦᱮᱸᱫ, ᱟᱹᱰᱤ ᱪᱮᱦᱨᱟ ᱧᱮᱞᱚᱜᱼᱟ᱾ ᱞᱮᱠᱤᱱ ᱩᱵ ᱟᱲᱟᱜ ᱠᱷᱟᱱ ᱫᱚ ᱴᱷᱤᱠ ᱜᱮ, ᱛᱚ ᱚᱱᱟ ᱞᱟᱹᱜᱤᱫ ᱱᱤᱛᱚᱜ ᱱᱚᱣᱟ ᱨᱤᱢᱩᱵᱷ ᱞᱟᱹᱜᱤᱫ ᱪᱚ ᱨᱤᱢᱩᱵᱷ ᱴᱟᱭᱤᱢ ᱮᱢᱟᱭ ᱱᱚᱣᱟ ᱚᱪᱚᱜ ᱞᱟᱹᱜᱤᱫ᱾ ᱚᱪᱚᱜ ᱦᱩᱭ ᱠᱤᱧ ᱪᱮᱫ ᱞᱮᱠᱟ ᱧᱮᱞᱚᱜ ᱠᱟᱱᱟ, ᱯᱩᱨᱟᱹ ᱜᱷᱩᱸᱜᱽᱨᱮᱞᱟ᱾ ᱟᱨ ᱱᱚᱝᱠᱟ ᱩᱵ ᱤᱧ ᱠᱩᱥᱤᱭᱟᱜᱼᱟ ᱠᱟᱵᱷᱤ ᱠᱟᱵᱷᱟᱨ ᱟᱹᱰᱤ ᱪᱮᱦᱨᱟ᱾ ᱛᱚ ᱛᱮᱦᱮᱧ ᱢᱤᱫ ᱥᱮᱫ ᱪᱟᱞᱟᱣ ᱨᱮᱱᱟᱜ ᱢᱮᱱᱟᱜᱼᱟ, ᱛᱚ ᱚᱱᱟ ᱞᱟᱹᱜᱤᱫ ᱱᱚᱣᱟ ᱚᱪᱚᱜ ᱦᱩᱭ ᱠᱮᱫ ᱠᱷᱟᱱ ᱫᱚ ᱱᱚᱝᱠᱟ ᱜᱮ ᱚᱱᱟ ᱛᱟᱦᱮᱱᱟ᱾ ᱮᱱᱟᱝ ᱫᱚ ᱞᱟᱜᱮ ᱞᱟᱜᱮ ᱠᱟᱱ, ᱱᱤᱛᱚᱜ ᱫᱚ ᱟᱹᱣᱨᱤ ᱚᱰᱚᱠᱚᱜᱼᱟᱭ ᱜᱮ᱾ ᱪᱟᱹᱵᱤ ᱠᱟᱜ ᱢᱮ᱾ ᱟᱨ ᱵᱟᱹᱧ ᱪᱟᱹᱵᱤᱭᱟ᱾ ᱥᱟᱢᱟᱱ ᱫᱚ ᱛᱟᱹᱞᱤᱧ ᱪᱮᱫ ᱦᱚᱸ ᱵᱟᱹᱱᱩᱜ ᱟᱱᱟ, ᱡᱷᱚᱞᱟ ᱛᱤᱱᱟᱹᱜ ᱪᱮᱦᱨᱟ᱾ ᱦᱮᱸ, ᱵᱟᱵᱟ ᱞᱤᱧ ᱵᱟᱹᱜᱤᱭᱟᱭ ᱠᱟᱱᱟ, ᱦᱮᱸ ᱥᱮ? ᱵᱟᱵᱟ ᱫᱚ ᱵᱟᱭ ᱪᱟᱞᱟᱜ ᱠᱟᱱᱟ᱾ ᱛᱚᱵᱮ ᱪᱟᱹᱵᱤ ᱦᱚᱴᱚ ᱠᱟᱜ ᱞᱤᱧ᱾ ᱡᱚᱛᱟ ᱦᱚᱨᱚᱜ ᱟᱠᱟᱱᱟᱹᱧ ᱟᱨ ᱫᱟᱜ ᱪᱮᱫ ᱞᱮᱠᱟ ᱞᱤᱸᱜᱤᱱ ᱠᱟᱱᱟ᱾ ᱯᱟᱭᱫᱮᱞ ᱦᱩᱭᱩᱜ᱾ ᱤᱧ ᱫᱚ ᱯᱟᱞᱮ ᱫᱟᱜ ᱫᱚ ᱵᱟᱹᱱᱩᱜ ᱟᱱᱟ ᱱᱚᱝᱠᱟ ᱛᱮᱫᱚ᱾ ᱦᱟᱲᱟᱢ ᱛᱩᱞ ᱛᱩᱞ ᱟᱛᱮ, ᱛᱩᱞ ᱛᱩᱞ ᱟᱛᱮ ᱪᱟᱞᱟᱜ ᱠᱟᱱᱟ᱾ ᱚᱱᱟ ᱠᱚᱨᱮ ᱫᱚ ᱱᱚᱣᱟ ᱥᱤᱱ ᱯᱩᱨᱟᱹ ᱪᱮᱦᱨᱟ ᱧᱮᱞᱚᱜ ᱠᱟᱱᱟ᱾ ᱟᱹᱰᱤ ᱪᱮᱦᱨᱟ᱾ ᱟᱨ ᱱᱚᱝᱠᱟᱛᱮ ᱵᱚᱫᱨᱟ ᱴᱚᱞᱟ ᱨᱳᱰ ᱪᱟᱞᱟᱜᱼᱟ᱾ ᱪᱚᱞᱚ᱾ ᱟᱨ ᱱᱤᱛᱚᱜ ᱚᱠᱟ ᱵᱤᱨ ᱨᱮᱞᱤᱧ ᱵᱚᱞᱚ ᱟᱠᱟᱱᱟ ᱵᱩᱡᱷᱟᱹᱜ ᱠᱟᱱᱟ᱾ ᱟᱨ ᱱᱤᱛᱚᱜ ᱵᱟᱹᱵᱩ ᱛᱟᱠᱚ ᱚᱲᱟᱜ ᱪᱟᱞᱟᱜ ᱦᱩᱭᱩᱜ ᱠᱟᱱᱟ᱾ ᱟᱨ ᱪᱚᱞᱚ, ᱪᱮᱫ ᱞᱮᱠᱟ ᱪᱟᱞᱟᱜ ᱠᱟᱱᱟ, ᱪᱟᱞᱟᱣ ᱠᱟᱛᱮ ᱧᱟᱯᱟᱢ, ᱦᱮᱸ? ᱫᱟᱹᱲ ᱦᱤᱡᱩᱜ ᱟᱠᱚ᱾ ᱪᱤᱞᱤ ᱥᱮᱛᱟ ᱠᱚ? ᱦᱮᱸ᱾ ᱯᱩᱨᱟᱹ ᱯᱟᱸᱡᱟ ᱟᱠᱟᱫ ᱞᱤᱧᱟ ᱱᱮᱛᱟᱨ ᱦᱟᱱᱟ ᱦᱟᱸᱰᱮ ᱫᱚ ᱦᱩᱭᱩᱜ ᱢᱟᱥᱮ᱾ ᱯᱷᱩᱨᱛᱤ ᱟᱨ ᱪᱮᱛᱟᱱ ᱛᱮ ᱩᱰᱟᱹᱜ ᱜᱟᱹᱰᱤ ᱪᱟᱞᱟᱜ ᱠᱟᱱᱟ, ᱧᱮᱞᱚᱜ ᱠᱟᱱᱟ ᱥᱮ ᱵᱟᱝ? ᱦᱟᱱᱮ ᱛᱟᱹᱨᱤᱡ ᱟᱹᱰᱤ ᱥᱟᱺᱜᱤᱧ ᱨᱮ ᱵᱟᱭ ᱧᱮᱞᱚᱜ ᱠᱟᱱᱟ ᱯᱟᱞᱮ ᱚᱸᱰᱮ ᱠᱚᱨᱮ᱾ ᱟᱨ ᱱᱚᱜᱼᱚᱭ ᱜᱟᱛᱮ ᱠᱚ ᱦᱮᱡ ᱛᱚᱨᱟ ᱜᱮ ᱱᱚᱜᱼᱚᱭ ᱯᱩᱲᱤ ᱨᱮᱱᱟᱜ ᱯᱨᱤᱯᱟᱨᱮᱥᱚᱱ ᱪᱟᱹᱞᱩ ᱦᱩᱭ ᱠᱟᱱᱟ, ᱵᱮᱱᱟᱣ ᱦᱩᱭᱩᱜ ᱠᱟᱱᱟ ᱱᱚᱣᱟ᱾ ᱟᱨ ᱪᱚᱞᱚ ᱛᱚᱵᱮ ᱱᱚᱣᱟ ᱠᱚ ᱵᱮᱱᱟᱣ ᱨᱮᱰᱤ ᱛᱮ ᱟᱨᱦᱚᱸ ᱟᱹᱰᱤ ᱜᱟᱱ ᱠᱟᱹᱢᱤ ᱠᱚ ᱱᱚᱣᱟ ᱞᱤᱧ ᱥᱟᱡᱟᱣᱮᱫᱼᱟ ᱱᱤᱛᱚᱜ᱾ ᱪᱚᱞᱚ, ᱱᱤᱛᱚᱜ ᱦᱩᱭᱩᱜᱼᱟ᱾ ᱱᱚᱰᱮ ᱠᱷᱚᱱ ᱢᱟᱱᱮ ᱢᱤᱫ ᱫᱟᱜ ᱠᱚ ᱧᱩᱨᱩᱜᱼᱟ᱾ ᱪᱮᱦᱨᱟ ᱤᱭᱟᱹᱜᱼᱟ᱾ ᱠᱮᱢᱮᱨᱟᱧ ᱯᱷᱤᱴ ᱟᱠᱟᱫ ᱚᱱᱛᱮ ᱫᱚ᱾ ABCD इसको बता दो ना, इसको ABCD बता दो। ABCD, HIJK, LMP, QR, इसको E तेरा कहाँ चला गया? तेरा नाम किससे स्टार्ट होता है वो बोलो। तेरा नाम का नहीं पता? नहीं बोलती। तो बोल तो बोलो माँ। नहीं देंगे। लाओ, जब कपड़ा पहनो। में काम कर लेना, पहले। और इधर आओ तुम लोग, आओ। हाँ, इतने को नहीं। मम्मी को भी नहीं दिख रहा तुमको। बाबा को मुंह में नहीं खिलाया। नहीं, ठीक है। रुक, तुम नहीं खाएगा आज। जा, दीदी को दो। हाँ, ठीक है, दीदी। मुंह में दो। हाथ में दे। वो मेरे को संताव में बांगा। ए दी, इसको यहाँ पे लगा दो। ए दी। आओ, इधर आओ, इधर आओ, इधर आओ। कितना गलत करके बैठी है तू। हम तो पुलिस इसका। अच्छा, चलो, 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 एक जगह में किसी को बंद बतावा। ओए, खड़ा हो जाओ। ए, ए, बाबू। छोड़। नहीं चाहिए, जा, छुपा करके लेके आ, इसको पढ़ा नहीं चाहिए, जा, काट के लेके आ। लो रे, ये लो। ये ब्लू कौन करेगा? सबको ब्लू कर दो, देगा तो। तो नहीं मिलेगा तुमको। अरे, तो गिफ्ट मत लेना, है ना? हम लोग लेके जाएंगे। नमक है ना? पकड़। ना, ना, मुझे नहीं चाहिए। और है क्या? ये जेंट वाला को क्या करना अभी? और ना है। रेडी है। मैं तो पिन लेके रेडी। ᱛᱚ ᱱᱤᱛᱚᱜ ᱥᱮᱴᱮᱨ ᱱᱟᱞᱮ 10:30 ᱞᱮᱠᱟ᱾ ᱟᱫᱚ ᱱᱤᱛᱚᱜ ᱡᱤᱨᱟᱹᱣ ᱵᱟᱲᱟ ᱠᱟᱛᱮ ᱥᱟᱲᱮ ᱮᱜᱟᱨᱚ ᱥᱟᱰᱮ ᱞᱮᱜᱮ, 11:20 ᱦᱩᱭᱮᱱ ᱜᱮᱭᱟ᱾ ᱵᱟᱹᱵᱩ ᱱᱚᱜᱼᱚᱭ ᱡᱟᱹᱯᱤᱫ ᱠᱮᱜᱼᱟᱭ᱾ ᱮᱠᱪᱩᱭᱮᱞᱤ ᱵᱟᱹᱵᱩ ᱫᱚ ᱟᱹᱜᱩ ᱛᱚᱨᱟ ᱠᱮᱫᱮᱭᱟᱞᱮ ᱥᱮ, ᱟᱨ ᱵᱟᱵᱟ ᱱᱤᱛᱚᱜ ᱫᱟᱠᱟ ᱡᱚᱢ ᱩᱴᱷᱟᱹᱣ ᱮᱱᱟᱭ ᱥᱮ, ᱟᱨ ᱟᱞᱮ ᱫᱚ ᱫᱟᱠᱟ ᱡᱚᱢ ᱠᱟᱛᱮ ᱜᱮᱞᱮ ᱦᱮᱡ ᱮᱱᱟ᱾ ᱛᱚ ᱵᱟᱵᱟ ᱫᱚ ᱟᱹᱜᱩ ᱛᱚᱨᱟ ᱟᱫᱮ, ᱵᱟᱵᱟ ᱫᱚ ᱵᱟᱭ ᱪᱟᱞᱟᱣ ᱞᱮᱱᱟ᱾ ᱟᱨ ᱴᱷᱤᱠ ᱜᱮᱭᱟ, ᱛᱮᱦᱮᱧ ᱵᱷᱤᱰᱤᱭᱳ ᱫᱚ ᱱᱮᱜᱼᱮ ᱱᱤᱝᱠᱟᱹ ᱛᱟᱦᱮᱸ ᱠᱟᱱᱟ᱾ ᱪᱮᱫ ᱞᱮᱠᱟ ᱵᱩᱡᱷᱟᱹᱣ ᱠᱮᱜᱼᱟ ᱯᱮ, ᱦᱤᱡᱩᱜ ᱥᱮᱱ ᱞᱟᱭᱤᱠ ᱠᱟᱛᱮ, ᱠᱚᱢᱮᱱᱴ ᱠᱟᱛᱮ, ᱟᱨ ᱟᱯᱮ ᱱᱟᱣᱟ ᱜᱮ ᱪᱮᱱᱮᱞ ᱠᱚ ᱥᱟᱵᱥᱠᱨᱟᱭᱤᱵ ᱠᱟᱜ ᱯᱮ᱾ ᱴᱷᱤᱠ ᱜᱮᱭᱟ, ᱥᱟᱹᱜᱩᱱ ᱧᱤᱫᱟᱹ᱾ ᱱᱮᱠᱥᱴ ᱴᱟᱭᱤᱢ᱾